ᱡᱚᱞᱯᱟᱭᱜᱩᱲᱤ ᱡᱮᱞᱟ ᱨᱮ ᱨᱮᱥᱚᱱ ᱫᱩᱨᱱᱤᱛᱤ ᱨᱮᱭᱟᱜ ᱠᱟᱛᱷᱟ ᱟᱹᱰᱤ ᱟᱭᱢᱟ ᱫᱤᱱ ᱠᱷᱚᱱ ᱜᱮ ᱟᱸᱡᱚᱢᱚᱜ ᱠᱟᱱ ᱛᱟᱦᱮᱱᱟ᱾ ᱟᱨ ᱚᱱᱟ ᱨᱮᱥᱚᱱ ᱫᱩᱨᱱᱤᱛᱤ ᱵᱚᱱᱫ ᱞᱟᱹᱜᱤᱫ ᱛᱮ ᱡᱚᱞᱯᱟᱭᱜᱩᱲᱤ ᱵᱤᱡᱮᱯᱤ ᱢᱚᱱᱰᱚᱞ ᱯᱟᱥᱴᱟ ᱠᱷᱚᱱ ᱢᱤᱫᱴᱟᱝ ᱢᱤᱪᱷᱤᱞ ᱛᱟᱞᱟᱛᱮ ᱰᱮᱯᱩᱴᱮᱥᱚᱱ ᱠᱚ ᱡᱚᱢᱟ ᱠᱮᱫᱟ᱾ ᱥᱟᱶᱛᱮ ᱯᱷᱩᱰ ᱚᱯᱷᱤᱥᱟᱨ ᱵᱚᱫᱚᱞ ᱞᱟᱹᱜᱤᱫ ᱛᱮᱦᱚᱸ ᱮᱥᱰᱤᱳ ᱴᱷᱮᱱ ᱢᱤᱫᱴᱟᱝ ᱥᱢᱟᱨᱚᱠ ᱞᱤᱯᱤ ᱦᱚᱸᱠᱚ ᱪᱟᱞ ᱠᱮᱫᱟ᱾ ᱡᱚᱞᱯᱟᱭᱜᱩᱲᱤ ᱡᱮᱞᱟ ᱨᱮ ᱟᱹᱰᱤ ᱟᱭᱢᱟ ᱫᱤᱱ ᱠᱷᱚᱱ ᱜᱮ ᱨᱮᱥᱚᱱ ᱫᱩᱨᱱᱤᱛᱤ ᱨᱮᱭᱟᱜ ᱠᱟᱛᱷᱟ ᱫᱚ ᱨᱟᱠᱟᱵ ᱟᱠᱟᱱ ᱛᱟᱦᱮᱸᱱᱟ᱾ ᱟᱨ ᱚᱱᱟ ᱨᱮᱥᱚᱱ ᱫᱩᱨᱱᱤᱛᱤ ᱵᱤᱨᱳᱫᱷ ᱨᱮ ᱛᱮᱦᱮᱧ ᱡᱚᱞᱯᱟᱭᱜᱩᱲᱤ ᱵᱤᱡᱮᱯᱤ ᱢᱚᱱᱰᱚᱞ ᱨᱮᱱ ᱠᱟᱹᱢᱤᱭᱟᱹ ᱠᱚ ᱢᱤᱫ ᱢᱟᱨᱟᱝ ᱵᱤᱠᱠᱷᱳᱵᱷ ᱠᱚ ᱠᱚᱨᱟᱣ ᱠᱮᱫᱟ᱾ ᱥᱟᱶᱛᱮ ᱯᱷᱩᱰ ᱰᱤᱯᱟᱨᱴᱢᱮᱱᱴ ᱨᱮᱱ ᱚᱯᱷᱤᱥᱟᱨ ᱵᱚᱫᱞᱤ ᱨᱮᱭᱟᱜ ᱫᱟᱹᱵᱤ ᱟᱛᱮ ᱢᱚᱦᱠᱩᱢᱟ ᱥᱟᱥᱚᱠ ᱴᱷᱮᱱ ᱢᱤᱫ ᱥᱢᱟᱨᱚᱠ ᱞᱤᱯᱤ ᱦᱚᱸᱠᱚ ᱪᱟᱞ ᱠᱮᱫᱟ᱾ ᱡᱚᱞᱯᱟᱭᱜᱩᱲᱤ ᱨᱮ ᱨᱟᱠᱟᱵ ᱟᱠᱟᱱ ᱨᱮᱥᱚᱱ ᱫᱩᱨᱱᱤᱛᱤ ᱨᱮᱭᱟᱜ ᱚᱵᱷᱤᱡᱳᱜᱽ ᱟᱛᱮ ᱵᱤᱡᱮᱯᱤ ᱨᱮᱱ ᱥᱟᱫᱷᱟᱨᱚᱱ ᱥᱚᱢᱯᱟᱫᱚᱠ ᱥᱭᱟᱢᱟ ᱯᱨᱚᱥᱟᱫᱟᱜ ᱢᱮᱱ, ᱱᱟᱦᱟᱜ ᱚᱠᱛᱚ ᱨᱮ ᱯᱷᱩᱰ ᱚᱯᱷᱤᱥᱟᱨᱟᱜ ᱢᱚᱫᱚᱫ ᱛᱮᱜᱮ ᱟᱹᱰᱤᱜᱟᱱ ᱰᱤᱞᱟᱨ ᱠᱚ ᱨᱮᱥᱚᱱ ᱨᱮᱭᱟᱜ ᱥᱟᱢᱚᱜᱨᱤ ᱴᱷᱤᱠ ᱥᱟᱶᱛᱮ ᱵᱟᱝ ᱮᱢ ᱠᱟᱛᱮ ᱚᱱᱟ ᱨᱮᱭᱟᱜ ᱯᱚᱨᱤᱢᱟᱱ ᱦᱚᱸ ᱟᱹᱰᱤ ᱠᱚ ᱠᱚᱢᱟᱣ ᱟᱠᱟᱫᱟ᱾ প্রত্যক্ষভাবে যুক্ত রয়েছেন, তাদের মদত যোগাচ্ছেন। ডেপুটি সাব কন্ট্রোলার, তিনি এই সকল নেতাদের এই রেশনের মাল, গরিব মানুষের চাল গম পাচার করবার সুযোগ করে দিচ্ছেন। এবং তার কাছে যখন আমরা ডেপুটেশন দিই এবং বিভিন্ন রেশন দোকানের দুর্নীতির কথা যখন আমরা তুলে ধরি, তিনি তার বিরুদ্ধে কোনো ব্যবস্থা নেন না। ᱫᱚᱥᱟᱨ ᱯᱟᱥᱴᱟ, ᱨᱮᱥᱚᱱ ᱫᱩᱨᱱᱤᱛᱤ ᱤᱫᱤ ᱠᱟᱛᱮ ᱵᱤᱡᱮᱯᱤ ᱡᱟᱦᱟᱸ ᱫᱟᱹᱵᱤ ᱠᱚ ᱨᱟᱠᱟᱵ ᱟᱠᱟᱫᱟ, ᱚᱱᱟ ᱤᱫᱤ ᱠᱟᱛᱮ ᱛᱨᱤᱱᱢᱩᱞ ᱠᱚᱝᱜᱨᱮᱥ ᱨᱮᱱ ᱡᱮᱞᱟ ᱱᱮᱛᱨᱤᱛᱛᱚ, ᱢᱮᱱᱫᱚ ᱡᱮᱞᱟ ᱯᱚᱨᱤᱥᱚᱫ ᱨᱮᱱ ᱥᱚᱦᱚ ᱥᱚᱵᱷᱟᱫᱷᱤᱯᱚᱛᱤ ᱫᱩᱞᱟᱞ ᱫᱮᱵᱽᱱᱟᱛᱷᱟᱜ ᱢᱮᱱ, ᱡᱟᱦᱟᱸᱭ ᱵᱤᱡᱮᱯᱤ ᱫᱚᱞ ᱫᱩᱨᱱᱤᱛᱤ ᱨᱮᱭᱟᱜ ᱠᱟᱛᱷᱟ ᱠᱚ ᱨᱟᱠᱟᱵ ᱟᱠᱟᱫᱟ, ᱚᱱᱟ ᱵᱤᱡᱮᱯᱤ ᱫᱚᱞ ᱜᱮ ᱫᱩᱨᱱᱤᱛᱤ ᱛᱮ ᱯᱮᱨᱮᱡ ᱟᱠᱟᱱᱟ᱾ ᱡᱚᱞᱯᱟᱭᱜᱩᱲᱤ ᱠᱷᱚᱱ ᱥᱩᱨᱚᱡᱤᱛ ᱫᱮᱭᱟᱜ ᱨᱤᱯᱳᱨᱴ, ᱴᱨᱟᱭᱤᱵᱽ ᱴᱤᱵᱷᱤ᱾